ᱟᱨ ᱥᱟᱱᱟᱢ ᱠᱷᱚᱱ ᱫᱩᱠ ᱨᱮᱭᱟᱜ ᱠᱟᱛᱷᱟ ᱫᱚ ᱱᱤᱭᱟᱹ ᱠᱟᱱ ᱜᱮᱭᱟ ᱡᱮ ᱩᱱᱤ ᱜᱚᱡᱚᱜ ᱡᱚᱠᱷᱮᱱ ᱢᱤᱫᱴᱟᱝ ᱪᱤᱴᱷᱤᱭ ᱚᱞ ᱦᱚᱴᱚ ᱠᱟᱫᱟ᱾ ᱟᱨ ᱚᱱᱟ ᱪᱤᱴᱷᱤ ᱨᱮ ᱟᱸᱡᱚᱢ ᱠᱮᱫ ᱜᱮᱭᱟᱵᱚᱱ, ᱚᱱᱟ ᱪᱤᱴᱷᱤ ᱨᱮ ᱱᱤᱭᱟᱹᱜᱮ ᱟᱡ ᱪᱟᱪᱟ ᱧᱩᱛᱩᱢ ᱛᱮ ᱱᱚᱣᱟᱭ ᱚᱞ ᱟᱠᱟᱫ ᱛᱟᱦᱮᱱᱟ ᱡᱮ वो उसमें ये सिर्फ, "चाचा, मुझे माफ कर देना, आपका सपना नहीं पूरा कर पाऊंगा।" ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱜᱚᱰᱰᱟ ᱠᱷᱚᱱ ᱢᱤᱫ ᱟᱹᱰᱤ ᱫᱩᱠᱷᱟᱹᱞᱤ ᱜᱷᱚᱴᱱᱟ ᱨᱮᱭᱟᱜ ᱠᱷᱚᱵᱚᱨ ᱟᱸᱡᱚᱢᱚᱜ ᱠᱟᱱᱟ᱾ ᱡᱟᱦᱟᱸ ᱫᱩᱠᱷᱟᱹᱞᱤ ᱜᱷᱚᱴᱱᱟ ᱜᱷᱟᱴᱟᱣ ᱟᱠᱟᱱᱟ, ᱚᱱᱟ ᱫᱚ ᱜᱚᱰᱰᱟ ᱨᱮᱱᱟᱜ ᱱᱟᱦᱟᱨ ᱪᱚᱠ ᱨᱮ, ᱚᱠᱟ ᱫᱚ ᱠᱩᱲᱤᱭᱟᱜ ᱦᱳᱥᱴᱮᱞ ᱢᱮᱱᱟᱜ, ᱟᱨ ᱚᱱᱟ ᱠᱩᱲᱤᱭᱟᱜ ᱦᱳᱥᱴᱮᱞ ᱨᱮᱜᱮ ᱱᱚᱣᱟ ᱫᱩᱠᱷᱟᱹᱞᱤ ᱜᱷᱚᱴᱱᱟ ᱜᱷᱟᱴᱟᱣ ᱟᱠᱟᱱᱟ, ᱱᱚᱣᱟ ᱠᱷᱚᱵᱚᱨ ᱟᱸᱡᱚᱢᱚᱜ ᱠᱟᱱᱟ᱾ ᱡᱟᱦᱟᱸ ᱫᱩᱠᱷᱟᱹᱞᱤ ᱜᱷᱚᱴᱱᱟ ᱜᱷᱟᱴᱟᱣ ᱟᱠᱟᱱᱟ, ᱚᱱᱟ ᱫᱚ ᱢᱤᱫ 18 ᱵᱚᱪᱷᱚᱨ ᱨᱤᱱᱤᱡ ᱟᱵᱚ ᱥᱟᱱᱛᱟᱞ ᱠᱩᱲᱤ ᱜᱮ, ᱩᱱᱤ ᱫᱚ ᱟᱡᱛᱮ ᱟᱭᱟᱜ ᱡᱤᱣᱤ ᱤᱫᱤᱭᱮᱫ ᱛᱟᱭᱟ, ᱢᱟᱱᱮ ᱜᱚᱡᱚᱜ ᱠᱟᱱᱟ ᱥᱮ ᱥᱩᱥᱟᱭᱤᱰᱮᱫ ᱠᱟᱱᱟ, ᱱᱚᱣᱟ ᱠᱷᱚᱵᱚᱨ ᱟᱸᱡᱚᱢᱚᱜ ᱠᱟᱱᱟ᱾ ᱡᱮ ᱱᱚᱣᱟ ᱠᱷᱚᱵᱚᱨ ᱟᱸᱡᱚᱢ ᱠᱟᱛᱮ ᱟᱹᱰᱤ ᱫᱩᱠ ᱜᱮ ᱵᱩᱡᱷᱟᱹᱜ ᱠᱟᱱᱟ ᱡᱮ ᱢᱤᱫᱴᱟᱝ ᱡᱩᱣᱟᱹᱱ ᱠᱩᱲᱤ ᱟᱡᱛᱮ ᱟᱭᱟᱜ ᱡᱤᱱᱫᱜᱤ ᱠᱷᱚᱡ ᱦᱟᱨᱟᱣ ᱠᱟᱛᱮ ᱟᱭᱟᱜ ᱡᱤᱣᱤ ᱱᱚᱣᱟ ᱡᱤᱱᱫᱜᱤ ᱨᱮᱭᱟᱜ ᱛᱟᱲᱟᱢ ᱰᱟᱦᱟᱨᱮ ᱢᱩᱪᱟᱹᱫ ᱮᱫᱟ, ᱡᱮ ᱩᱱᱤ ᱥᱩᱥᱟᱭᱤᱰᱮᱫ ᱠᱟᱱᱟᱭ, ᱩᱱᱤ ᱜᱚᱡᱚᱜ ᱠᱟᱱᱟ, ᱱᱚᱣᱟ ᱠᱷᱚᱵᱚᱨ ᱟᱸᱡᱚᱢᱚᱜ ᱠᱟᱱᱟ᱾ ᱟᱨ ᱥᱟᱶᱛᱮ ᱱᱤᱭᱟᱹ ᱦᱚᱸ ᱟᱸᱡᱚᱢᱚᱜ ᱠᱟᱱᱟ ᱡᱮ ᱩᱱᱤ ᱫᱚ ᱟᱡ ᱪᱟᱪᱟ ᱧᱩᱛᱩᱢ ᱛᱮ ᱢᱤᱫ ᱪᱤᱴᱷᱤ ᱦᱚᱸ ᱜᱚᱡᱚᱜ ᱡᱚᱠᱷᱚᱱᱮ ᱚᱞ ᱦᱚᱴᱚ ᱠᱟᱫᱟ᱾ ᱟᱨ ᱚᱱᱟ ᱪᱤᱴᱷᱤ ᱨᱮᱫᱚ ᱱᱤᱭᱟᱹ ᱜᱮᱭ ᱚᱞ ᱦᱚᱴᱚ ᱠᱟᱫᱟ ᱡᱮ, "मुझे माफ कर दीजिए चाचा, मैं आपका सपना पूरा नहीं कर पाऊंगी।" ᱟᱨ ᱵᱟᱰᱟᱭ ᱧᱟᱢᱱᱟ ᱡᱮ ᱩᱱᱤ ᱠᱩᱲᱤ ᱚᱠᱚᱭᱮ ᱥᱩᱥᱟᱭᱤᱰ ᱟᱠᱟᱫ, ᱩᱱᱤ ᱫᱚ ᱯᱩᱲᱟᱹᱭᱟ ᱦᱟᱴ ᱨᱤᱱᱤᱡ ᱠᱟᱨᱚᱰᱤ ᱟᱛᱳ ᱨᱤᱱᱤᱡ ᱠᱩᱲᱤ ᱠᱟᱱᱟᱭ ᱟᱨ ᱩᱱᱤᱭᱟᱜ ᱧᱩᱛᱩᱢ ᱛᱟᱭ ᱫᱚ ᱥᱤᱞᱟ ᱢᱟᱨᱟᱱᱰᱤ᱾ ᱟᱨ ᱩᱱᱤ ᱥᱤᱞᱟ ᱢᱟᱨᱟᱱᱰᱤ ᱜᱮ ᱥᱩᱥᱟᱭᱤᱰ ᱟᱠᱟᱫᱟ ᱟᱨ ᱟᱡ ᱵᱟᱵᱟᱣᱟᱜ ᱧᱩᱛᱩᱢ ᱫᱚ ᱠᱟᱱ ᱛᱟᱭᱟ ᱥᱩᱨᱮᱥ ᱢᱟᱨᱟᱱᱰᱤ᱾ ᱟᱨ ᱩᱱᱤ ᱠᱩᱲᱤ ᱫᱚ ᱚᱱᱟ ᱜᱚᱰᱰᱟ ᱨᱮᱱᱟᱜ ᱱᱟᱦᱟᱨ ᱪᱚᱠ ᱨᱮᱱᱟᱜ ᱚᱱᱟ ᱠᱩᱲᱤᱭᱟᱜ ᱦᱳᱥᱴᱮᱞ ᱨᱮ ᱚᱸᱰᱮ ᱠᱷᱚᱱᱮ ᱯᱟᱲᱦᱟᱜ ᱠᱟᱱ ᱛᱟᱦᱮᱱᱟ ᱟᱨ ᱚᱸᱰᱮ ᱜᱮᱭ ᱛᱟᱦᱮᱱ ᱠᱟᱱ ᱛᱟᱦᱮᱱᱟ᱾ ᱟᱨ ᱚᱸᱰᱮ ᱜᱮ ᱛᱟᱦᱮᱸ ᱛᱟᱦᱮᱸ ᱠᱟᱛᱮ ᱱᱚᱣᱟ ᱟᱪᱠᱟ ᱜᱮ ᱱᱚᱣᱟ ᱠᱷᱚᱵᱚᱨ ᱟᱸᱡᱚᱢᱮᱱᱟ, ᱵᱟᱰᱟᱭᱮᱱᱟ ᱡᱮ ᱩᱱᱤ ᱫᱚᱭ ᱟᱡᱛᱮ ᱟᱭᱟᱜ ᱡᱤᱣᱤ ᱟᱞᱟᱭ ᱠᱮᱫ ᱛᱟᱭᱟ, ᱵᱚᱸᱜᱟ ᱛᱟᱞᱟᱭᱮᱱᱟ, ᱭᱟᱱᱤ ᱥᱩᱥᱟᱭᱤᱰ ᱠᱮᱫᱟ᱾ ᱛᱚᱵᱮ ᱠᱷᱟᱱ ᱱᱚᱣᱟ ᱨᱮᱭᱟᱜ ᱜᱮ ᱟᱡ ᱪᱟᱪᱟᱣᱟᱜ ᱢᱤᱫᱴᱟᱝ ᱵᱚᱭᱟᱱ ᱢᱮᱱᱟᱜᱼᱟ, ᱟᱨ ᱚᱱᱟ ᱵᱚᱭᱟᱱ ᱱᱟᱥᱮᱱᱟᱜ ᱟᱸᱡᱚᱢ ᱞᱮᱯᱮ ᱟᱨ ᱤᱱᱟᱹ ᱵᱟᱫ ᱱᱚᱣᱟ ᱵᱟᱨᱮᱛᱮ ᱟᱵᱚ ᱵᱤᱥᱛᱟᱨ ᱛᱮᱵᱚᱱ ᱪᱟᱨᱪᱟᱭᱟ᱾ सुसाइड की है। कौन? शिला मरंडी, मेरा भतीजी। आपकी कौन लगती है? भतीजी। अच्छा, कहाँ पे रहती थी? नहर चौक हॉस्टल में। आप लोग का घर? कारोडी, पोड़ैयाहाट कारोडी। कारण क्या रहा? कारण तो नहीं पता, कोई वैसे पढ़ाई की कोई समस्या होगी। तो आप लोग से कुछ बताई थी पहले? कुछ नहीं बताई है। कैसे पता चला, घटना कैसे हुई? हॉस्टल से फ़ोन किया था, हॉस्टल मालिक फ़ोन किया था कि मतलब ऐसे ऐसे बात, तो वैसे कुछ वो कुछ नहीं बताया कि बोला कि वैसे सीरियस है, आ जाइए जल्दी। तो इसके बाद नगर थाना वाला फ़ोन किया कि ऐसे ऐसे डेथ मतलब कि कांड हो गया है। सुसाइड नोट वगैरह कुछ? सुसाइड नोट वगैरह तो है, कुछ लिखा हुई है। कुछ लिखी है? वो उसमें लिखी है सिर्फ, "चाचा मुझे माफ़ कर देना, आपका सपना नहीं पूरा कर पाऊँगी।" बस इतनी लिखी है। आप चाचा हो? जी। क्या चीज़ का पढ़ाई करे थे आप? Math science. हैं? Math science. Math science का। 11th। 11th। उसके बाप, पिता का क्या नाम? सुरेश मरंडी। आपका क्या नाम? दिलीप मरंडी। घर? कारोडी। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱚᱠᱚᱭ ᱫᱚ ᱩᱱᱤ ᱥᱤᱞᱟ ᱢᱟᱨᱟᱱᱰᱤ ᱨᱮᱱ ᱟᱡ ᱪᱟᱪᱟ, ᱩᱱᱤ ᱟᱡ ᱪᱟᱪᱟᱣᱟᱜ ᱵᱮᱭᱟᱱ ᱯᱮ ᱟᱸᱡᱚᱢ ᱠᱮᱫᱟ ᱟᱨ ᱩᱱᱤ ᱟᱡ ᱪᱟᱪᱟᱣᱟᱜ ᱵᱮᱭᱟᱱ ᱟᱸᱡᱚᱢ ᱠᱟᱛᱮ ᱟᱹᱰᱤ ᱰᱷᱮᱨ ᱜᱮᱯᱮ ᱵᱩᱡᱷᱟᱹᱣ ᱠᱮᱫᱟ᱾ ᱛᱚᱵᱮ ᱠᱷᱟᱱ ᱟᱵᱚ ᱩᱱᱤ ᱥᱤᱞᱟ ᱢᱟᱨᱟᱱᱰᱤᱭᱟᱜ ᱥᱩᱥᱟᱭᱤᱰ ᱵᱟᱨᱮᱛᱮ ᱛᱷᱚᱲᱟ ᱵᱚᱱ ᱪᱟᱨᱪᱟ ᱞᱮᱜᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱱᱚᱣᱟ ᱜᱷᱚᱴᱱᱟ ᱟᱸᱡᱚᱢ ᱠᱟᱛᱮ, ᱱᱚᱣᱟ ᱵᱟᱰᱟᱭ ᱠᱟᱛᱮ ᱟᱹᱰᱤ ᱫᱩᱠ ᱜᱮ ᱵᱩᱡᱷᱟᱹᱣ ᱮᱱᱟ᱾ ᱟᱨ ᱥᱟᱱᱟᱢ ᱠᱷᱚᱱ ᱫᱩᱠ ᱨᱮᱭᱟᱜ ᱠᱟᱛᱷᱟ ᱫᱚ ᱱᱤᱭᱟᱹ ᱠᱟᱱ ᱜᱮᱭᱟ ᱡᱮ ᱩᱱᱤ ᱜᱚᱡᱚᱜ ᱡᱚᱠᱷᱮᱱ ᱢᱤᱫᱴᱟᱝ ᱪᱤᱴᱷᱤᱭ ᱚᱞ ᱦᱚᱴᱚ ᱠᱟᱫᱟ᱾ ᱟᱨ ᱚᱱᱟ ᱪᱤᱴᱷᱤ ᱨᱮ ᱟᱸᱡᱚᱢ ᱠᱮᱫ ᱜᱮᱭᱟᱵᱚᱱ, ᱚᱱᱟ ᱪᱤᱴᱷᱤ ᱨᱮ ᱱᱤᱭᱟᱹ ᱜᱮ ᱟᱡ ᱪᱟᱪᱟ ᱧᱩᱛᱩᱢ ᱛᱮ ᱱᱚᱣᱟᱭ ᱚᱞ ᱟᱠᱟᱫ ᱛᱟᱦᱮᱱᱟ ᱡᱮ, "मुझे माफ़ कर दीजिए चाचा, मैं आपका सपना पूरा नहीं कर पाऊँगी।" ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱟᱵᱚ ᱵᱚᱱ ᱦᱩᱫᱤᱥ ᱫᱟᱲᱮᱭᱟᱜ ᱠᱟᱱᱟ ᱡᱮ ᱚᱱᱠᱟᱱ ᱠᱩᱲᱤ ᱚᱠᱚᱭ ᱫᱚ ᱟᱭᱟᱜ ᱡᱤᱱᱫᱜᱤ ᱨᱮ ᱟᱹᱰᱤ ᱢᱟᱨᱟᱝ ᱢᱟᱨᱟᱝ ᱠᱩᱠᱢᱩ ᱨᱮᱭᱟᱜ ᱫᱚᱞᱟᱱᱮ ᱛᱤᱸᱜᱩ ᱞᱮᱫᱟ ᱟᱨ ᱚᱱᱟ ᱠᱩᱠᱢᱩ ᱫᱚᱞᱟᱱ ᱨᱮᱭᱟᱜ ᱵᱳᱡᱽ ᱟᱡ ᱵᱟᱭ ᱥᱟᱢᱵᱲᱟᱣ ᱫᱟᱲᱮᱭᱟᱫᱟ ᱟᱨ ᱡᱤᱱᱫᱜᱤ ᱨᱮᱭᱟᱜ ᱞᱟᱹᱲᱦᱟᱹᱭ ᱨᱮ ᱩᱱᱤ ᱦᱟᱨᱟᱣᱱᱟ᱾ ᱟᱨ ᱱᱚᱣᱟ ᱡᱤᱱᱫᱜᱤ ᱨᱮᱭᱟᱜ ᱞᱟᱹᱲᱦᱟᱹᱭ ᱨᱮ ᱩᱱᱤ ᱦᱟᱨᱟᱣᱮᱱ ᱪᱟᱞᱛᱮ ᱛᱮ ᱩᱱᱤ ᱡᱤᱣᱮᱫᱚᱜ ᱵᱟᱝ ᱥᱟᱱᱟ ᱞᱮᱫᱮᱭᱟ᱾ ᱟᱨ ᱡᱤᱣᱮᱫᱚᱜ ᱵᱟᱝ ᱠᱟᱛᱮᱫ ᱩᱱᱤ ᱟᱭᱟᱜ ᱡᱤᱣᱤ ᱟᱡᱛᱮ ᱱᱚᱠᱥᱟᱱ ᱞᱟᱹᱜᱤᱫ, ᱟᱡᱛᱮ ᱡᱤᱣᱤ ᱤᱫᱤ ᱞᱟᱹᱜᱤᱫ ᱮ ᱠᱩᱨᱩᱢᱩᱴᱩ ᱠᱮᱫᱟ᱾ ᱟᱨ ᱩᱱᱤ ᱢᱤᱫᱴᱟᱝ ᱥᱩᱥᱟᱭᱤᱰ ᱞᱟᱹᱜᱤᱫ ᱟᱭᱟᱜ ᱢᱚᱱᱮᱭ ᱢᱚᱡᱽᱵᱩᱨ ᱩᱛᱟᱹᱨ ᱮᱱᱟ᱾ ᱛᱚᱵᱮ ᱠᱷᱟᱱ ᱱᱩᱭ ᱥᱤᱞᱟ ᱢᱟᱨᱟᱱᱰᱤᱭᱟᱜ ᱱᱚᱣᱟ ᱚᱠᱟ ᱫᱚ ᱥᱩᱥᱟᱭᱤᱰ ᱪᱤᱴᱷᱤ, ᱱᱚᱣᱟ ᱥᱟᱱᱟᱢ ᱦᱚᱲ ᱴᱷᱮᱱ ᱱᱚᱣᱟ ᱢᱤᱫᱴᱮᱱ ᱠᱩᱠᱞᱤ ᱞᱮᱠᱟ ᱛᱤᱸᱜᱩ ᱛᱟᱦᱮᱸᱭᱮᱱᱟ, ᱡᱟᱦᱟᱸ ᱫᱚ ᱱᱚᱣᱟᱭ ᱠᱩᱠᱞᱤ ᱠᱟᱱᱟ ᱡᱮ ᱱᱚᱝᱠᱟ ᱜᱮ ᱜᱚᱜᱚ ᱵᱟᱵᱟ ᱟᱠᱚᱨᱮᱱ ᱜᱤᱫᱽᱨᱟᱹ ᱴᱷᱮᱡ ᱚᱱᱟ ᱠᱩᱠᱢᱩ ᱨᱮᱭᱟᱜ ᱩᱢᱤᱫ ᱠᱚ ᱫᱚᱦᱚᱭᱮᱫ ᱠᱟᱱᱟ, ᱟᱨ ᱱᱚᱣᱟ ᱠᱩᱠᱢᱩ ᱨᱮᱭᱟᱜ ᱩᱢᱤᱫ ᱟᱹᱰᱤ ᱡᱤᱞᱤᱧ ᱥᱮ ᱟᱹᱰᱤ ᱢᱟᱨᱟᱝ, ᱟᱹᱰᱤ ᱞᱟᱢᱵᱟ ᱥᱮ ᱥᱮᱨᱢᱟ ᱴᱩᱸᱜᱟᱹᱣ ᱨᱮᱭᱟᱜ ᱱᱚᱣᱟ ᱠᱩᱠᱢᱩ ᱛᱟᱦᱮᱱ ᱠᱟᱱᱟ᱾ ᱟᱨ ᱚᱱᱟ ᱠᱩᱠᱢᱩ ᱨᱮᱭᱟᱜ ᱵᱳᱡᱽ ᱚᱱᱟ ᱜᱤᱫᱽᱨᱟᱹ ᱨᱮ ᱦᱟᱢᱮᱥᱟ ᱫᱟᱵᱟᱣᱟᱭ ᱫᱚᱦᱚᱭᱮᱫᱟ, ᱟᱨ ᱱᱚᱣᱟ ᱫᱟᱵᱟᱣ ᱛᱮ ᱩᱱᱤ ᱜᱤᱫᱽᱨᱟᱹᱭ ᱨᱟᱹᱯᱩᱫᱚᱜ ᱠᱟᱱᱟ᱾ ᱟᱨ ᱨᱟᱹᱯᱩᱫ ᱠᱟᱛᱮᱫ ᱚᱱᱟ ᱠᱩᱠᱢᱩ ᱚᱠᱟ ᱵᱟᱭ ᱯᱩᱨᱟᱹᱣ ᱫᱟᱲᱮᱭᱟᱜ ᱠᱟᱱᱟ, ᱥᱮ ᱩᱱᱤ ᱟᱭᱟᱜ ᱡᱤᱱᱫᱜᱤ ᱠᱷᱚᱡ ᱮ ᱦᱟᱨᱟᱜ ᱠᱟᱱᱟ, ᱟᱨ ᱦᱟᱨᱟᱣ ᱠᱟᱛᱮᱫ ᱩᱱᱤ ᱱᱚᱝᱠᱟᱱᱟᱜ ᱠᱟᱹᱢᱤ ᱞᱟᱹᱜᱤᱫ ᱮ ᱢᱚᱡᱽᱵᱩᱨᱚᱜ ᱠᱟᱱᱟ᱾ ᱛᱚᱵᱮ ᱱᱚᱣᱟ ᱟᱹᱰᱤ ᱢᱟᱨᱟᱝ ᱥᱟᱱᱟᱢ ᱦᱚᱲ ᱴᱷᱮᱱ ᱠᱩᱠᱞᱤ ᱛᱟᱦᱮᱸᱭᱮᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱚᱣᱟ ᱠᱷᱚᱵᱚᱨ ᱟᱯᱮ ᱯᱮ ᱟᱸᱡᱚᱢ ᱠᱮᱫᱟ, ᱵᱟᱰᱟᱭ ᱠᱮᱫᱟ ᱯᱮ, ᱟᱨ ᱱᱚᱣᱟ ᱨᱮ ᱟᱹᱰᱤ ᱢᱟᱨᱟᱝ ᱠᱩᱠᱞᱤ ᱜᱮ ᱛᱤᱸᱜᱩᱭᱮᱱᱟ᱾ ᱟᱨ ᱱᱚᱣᱟ ᱠᱩᱠᱞᱤ ᱨᱮᱭᱟᱜ ᱛᱮᱞᱟ ᱟᱯᱮ ᱫᱤᱥᱚᱢ ᱦᱚᱲ ᱠᱚᱢᱮᱱᱴ ᱢᱟᱫᱽᱫᱷᱚᱢ ᱛᱮᱯᱮ ᱞᱟᱹᱭ ᱛᱟᱵᱚᱱᱟ᱾ ᱟᱯᱮᱭᱟᱜ ᱩᱭᱦᱟᱹᱨ, ᱟᱯᱮ ᱚᱠᱟ ᱞᱮᱠᱟ ᱯᱮ ᱦᱩᱫᱤᱥ ᱫᱟᱲᱮᱭᱟᱜ ᱠᱟᱱᱟ, ᱚᱱᱟ ᱦᱩᱫᱤᱥ ᱞᱮᱠᱟᱛᱮ ᱟᱯᱮ ᱱᱚᱣᱟ ᱠᱚᱢᱮᱱᱴ ᱨᱮᱯᱮ ᱮᱢ ᱛᱟᱵᱚᱱᱟ᱾ ᱛᱚᱵᱮ ᱠᱷᱟᱱ ᱱᱤᱱᱟᱹᱜ ᱦᱟᱹᱨᱤᱡ ᱜᱮ ᱱᱚᱣᱟ ᱵᱷᱤᱰᱤᱭᱳ ᱫᱚ, ᱱᱚᱣᱟ ᱠᱷᱚᱵᱚᱨ ᱟᱯᱮ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱛᱚᱵᱮ ᱱᱚᱣᱟ ᱵᱷᱤᱰᱤᱭᱳ ᱟᱯᱮ ᱯᱮ ᱠᱩᱥᱤᱭᱟᱫᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱟᱨᱦᱚᱸ ᱱᱚᱝᱠᱟ ᱜᱮ ᱱᱚᱝᱠᱟᱱᱟᱜ ᱠᱷᱚᱵᱚᱨ ᱞᱟᱹᱭᱛᱮ, ᱱᱚᱝᱠᱟᱱᱟᱜ ᱟᱯᱰᱮᱴ ᱞᱟᱹᱭᱛᱮ ᱟᱨᱦᱚᱸ ᱦᱤᱡᱩᱜ ᱛᱟᱵᱚᱱᱟ᱾ ᱢᱟ ᱛᱤᱦᱤᱧ ᱫᱚ ᱤᱱᱠᱟ ᱜᱮ᱾ ᱢᱟ ᱥᱟᱱᱟᱢ ᱨᱮ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾